ᱧᱟᱢ ᱞᱮᱫ ᱢᱮᱨᱮ ᱤᱧ ᱥᱟᱹᱨᱤ ᱫᱩᱞᱟᱹᱲᱤᱧ ᱧᱟᱢ ᱠᱮᱫ ᱞᱮᱠᱟᱧ ᱟᱹᱭᱠᱟᱹᱣ ᱞᱮᱫᱟ, ᱞᱮᱠᱤᱱ ᱵᱟᱹᱧ ᱵᱩᱡᱷᱟᱹᱣ ᱞᱮᱫᱟ ᱟᱢ ᱤᱧ ᱥᱟᱶ ᱟᱹᱰᱤ ᱵᱟᱹᱲᱤᱡ ᱫᱷᱳᱠᱟᱢ ᱠᱟᱹᱢᱤᱭᱟ, ᱭᱟ ᱯᱷᱤᱨ ᱤᱧ ᱟᱢ ᱧᱟᱢ ᱠᱟᱛᱮ ᱤᱧᱟᱹᱜ ᱱᱤᱭᱟᱹ ᱡᱤᱱᱫᱜᱤ ᱦᱚᱸᱧ ᱧᱟᱢ ᱠᱮᱫᱟ ᱟᱨ ᱤᱧᱟᱹᱜ ᱡᱤᱭᱚᱱ ᱨᱮ ᱥᱩᱠᱩᱱ ᱦᱚᱸᱧ ᱧᱟᱢ ᱠᱮᱫᱟ᱾ ᱛᱚ ᱯᱞᱤᱡᱽ, ᱟᱹᱰᱤ ᱨᱳᱢᱟᱱᱴᱤᱠ ᱟᱨ ᱵᱟᱝᱠᱷᱟᱱ ᱟᱹᱰᱤ ᱫᱚᱨᱫᱽᱱᱟᱠ, ᱟᱹᱰᱤ ᱦᱟᱴᱠᱮ ᱮᱞᱵᱟᱢ ᱵᱷᱤᱰᱤᱭᱳ ᱥᱮᱨᱮᱧ ᱦᱤᱡᱩᱜ ᱠᱟᱱ ᱛᱟᱵᱚᱱᱟ, ᱡᱟᱦᱟᱸ ᱫᱚ ᱟᱵᱚᱨᱮᱱ ᱥᱚᱵᱥᱮ ᱥᱩᱯᱟᱨ ᱥᱤᱝᱜᱟᱨ ᱥᱴᱟᱨ ᱥᱴᱤᱯᱷᱮᱱ ᱫᱟᱫᱟ ᱥᱮᱨᱮᱧ ᱠᱟᱫ ᱛᱟᱵᱚᱱᱟ, ᱥᱟᱶᱛᱮ ᱟᱵᱚᱨᱮᱱ ᱞᱤᱨᱤᱠᱥ ᱠᱟᱫ ᱛᱟᱵᱚᱱᱟᱭ ᱞᱚᱠᱷᱚᱱ ᱥᱚᱨᱮᱱ ᱫᱟᱫᱟ, ᱟᱨ ᱥᱟᱶᱛᱮ ᱫᱤᱜᱟᱱ ᱫᱟᱫᱟᱭ ᱠᱮᱢᱮᱨᱟ ᱠᱟᱫ ᱛᱟᱵᱚᱱᱟ, ᱟᱨ ᱥᱮᱨᱮᱧ ᱠᱟᱛᱮ ᱡᱟᱦᱟᱸᱭ ᱵᱟᱱᱟᱢ ᱠᱟᱫ ᱛᱟᱵᱚᱱᱟ ᱥᱴᱤᱯᱷᱮᱱ ᱫᱟᱫᱟ ᱟᱨ ᱯᱚᱨᱤᱛᱳᱥ ᱫᱟᱫᱟ ᱜᱮ, ᱟᱨ ᱥᱴᱤᱯᱷᱮᱱ ᱥᱴᱩᱰᱤᱭᱳ ᱜᱮ ᱨᱮᱠᱚᱨᱰᱤᱝ ᱦᱚᱸ ᱦᱩᱭ ᱠᱟᱱᱟ᱾ ᱳᱠᱮ, ᱛᱚ ᱚᱱᱟ ᱞᱟᱹᱜᱤᱫ ᱛᱮ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ᱾ ᱛᱚ ᱛᱚᱵᱮ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱚ ᱟᱱᱫᱟᱨ ᱥᱟᱹᱨᱤ ᱥᱟᱹᱨᱤ ᱛᱤᱱᱟᱹᱜ ᱢᱚᱡᱽ ᱟᱨ ᱫᱚᱨᱫᱽᱱᱟᱠ ᱵᱷᱤᱰᱤᱭᱳ ᱠᱟᱱᱟ, ᱡᱟᱦᱟᱸ ᱫᱚᱠᱚ ᱢᱮᱛᱟᱜᱼᱟ ᱟᱢᱤᱧ ᱧᱟᱢ ᱞᱮᱫ ᱢᱮᱨᱮ ᱠᱷᱩᱥᱤᱧ ᱵᱩᱡᱷᱟᱹᱣ ᱞᱮᱫᱟ ᱟᱨ ᱥᱟᱹᱨᱤ ᱫᱩᱞᱟᱹᱲᱤᱧ ᱧᱟᱢ ᱠᱮᱫ ᱞᱮᱠᱟᱧ ᱟᱹᱭᱠᱟᱹᱣ ᱞᱮᱫᱟ᱾ ᱳᱠᱮ, ᱛᱚ ᱥᱟᱹᱨᱤ ᱥᱟᱹᱨᱤ ᱠᱚᱲᱟ ᱠᱚ, ᱟᱜᱟᱨ ᱟᱯᱮ ᱡᱟᱦᱟᱸᱭ ᱠᱩᱲᱤ ᱥᱟᱶ ᱫᱩᱞᱟᱹᱲ ᱠᱟᱛᱮ ᱟᱯᱮ ᱯᱮ ᱵᱩᱡᱷᱟᱹᱣ ᱠᱮᱫᱟ ᱠᱤ ᱱᱩᱭ ᱠᱟᱱ ᱛᱤᱧ ᱥᱟᱪᱪᱟ ᱯᱭᱟᱨ ᱥᱟᱪᱪᱟ ᱫᱩᱞᱟᱹᱲᱤᱭᱟᱹ, ᱛᱚ ᱯᱞᱤᱡᱽ ᱛᱷᱚᱲᱟ ᱥᱟᱵᱫᱷᱟᱱ ᱛᱮᱯᱮ ᱫᱩᱞᱟᱹᱲᱟ᱾ ᱳᱠᱮ᱾ ᱟᱢᱤᱧ ᱧᱟᱢ ᱞᱮᱫ ᱢᱮᱨᱮ ᱤᱧ ᱵᱩᱡᱷᱟᱹᱣ ᱞᱮᱫᱟ, ᱫᱩᱱᱤᱭᱟᱹ ᱨᱮᱭᱟᱜ ᱥᱟᱹᱨᱤ ᱫᱩᱞᱟᱹᱲᱤᱧ ᱧᱟᱢ ᱠᱮᱫᱟ᱾ ᱱᱚᱣᱟ ᱵᱮᱵᱩᱡᱽ ᱢᱚᱱᱮ ᱵᱟᱭ ᱵᱟᱲᱟᱭ ᱵᱟᱭ ᱵᱩᱡᱷᱟᱹᱣ ᱞᱮᱫᱟ, ᱢᱟᱥᱮ ᱮᱲᱮ ᱫᱩᱞᱟᱹᱲ ᱨᱮ ᱦᱟᱭ ᱡᱷᱟᱹᱞᱤᱱᱟ᱾ ᱱᱚᱣᱟ ᱵᱮᱵᱩᱡᱽ ᱢᱚᱱᱮ ᱵᱟᱭ ᱵᱟᱲᱟᱭ ᱵᱟᱭ ᱵᱩᱡᱷᱟᱹᱣ ᱞᱮᱫᱟ, ᱢᱟᱥᱮ ᱮᱲᱮ ᱫᱩᱞᱟᱹᱲ